ᱜᱟᱭᱤᱥ, ᱤᱭᱩᱴᱩᱵᱽ ᱨᱮ ᱚᱠᱚᱭ ᱛᱤᱨᱮ ᱯᱷᱮᱢᱟᱥᱚᱜᱼᱟᱭ, ᱚᱱᱟ ᱫᱚ ᱟᱢ ᱦᱚᱸ ᱵᱟᱢ ᱞᱟᱹᱭ ᱫᱟᱲᱮᱭᱟᱜᱼᱟ, ᱤᱧ ᱦᱚᱸ ᱵᱟᱝ ᱞᱟᱹᱭ ᱫᱟᱲᱮᱭᱟᱜᱼᱟ᱾ ᱧᱮᱞ ᱢᱮ, ᱱᱤᱛᱚᱜ ᱤᱭᱩᱴᱩᱵᱽ ᱨᱮ ᱟᱹᱰᱤ ᱟᱭᱢᱟ ᱠᱨᱤᱭᱮᱴᱟᱨ ᱠᱚ ᱦᱮᱡ ᱟᱠᱟᱱᱟ ᱠᱚ, ᱟᱹᱰᱤ ᱟᱭᱢᱟ ᱠᱨᱤᱭᱮᱴᱟᱨ ᱦᱮᱡ ᱠᱟᱛᱮ ᱤᱭᱩᱴᱩᱵᱽ ᱨᱮ ᱵᱷᱤᱰᱤᱭᱳ ᱵᱮᱱᱟᱣ ᱫᱟᱠᱚ᱾ ᱟᱵᱚ ᱴᱷᱮᱱ ᱛᱤᱱᱟᱹᱜ ᱢᱟᱨᱟᱝ ᱜᱚᱨᱚᱵᱽ ᱨᱮᱱᱟᱜ ᱠᱟᱛᱷᱟ ᱠᱟᱱᱟ᱾ ᱛᱚ ᱟᱯᱮ ᱵᱩᱡᱽ ᱫᱟᱲᱮᱭᱟᱜᱼᱟ ᱯᱮ, ᱤᱭᱩᱴᱩᱵᱽ ᱨᱮ ᱢᱟᱱᱮ ᱚᱠᱚᱭ ᱚᱞᱚᱜ ᱵᱟᱭ ᱯᱟᱲᱦᱟᱜᱼᱟᱭ, ᱚᱞᱚᱜ ᱦᱚᱸ ᱵᱟᱭ ᱵᱟᱰᱟᱭᱟ, ᱯᱟᱲᱦᱟᱜ ᱦᱚᱸ ᱵᱟᱭ ᱵᱟᱰᱟᱭᱟ, ᱩᱱᱤ ᱦᱚᱸ ᱤᱭᱩᱴᱩᱵᱽ ᱨᱮ ᱦᱮᱡ ᱠᱟᱛᱮ ᱯᱷᱮᱢᱟᱥ ᱫᱟᱲᱮᱭᱟᱜ ᱠᱟᱱᱟᱭ᱾ ᱟᱵᱟᱨ ᱚᱠᱚᱭ ᱤᱭᱩᱴᱩᱵᱽ ᱨᱮ ᱛᱤ ᱵᱟᱹᱱᱩᱜ ᱛᱟᱭᱟ, ᱩᱱᱤ ᱦᱚᱸ ᱤᱭᱩᱴᱩᱵᱽ ᱨᱮ ᱯᱷᱮᱢᱟᱥᱚᱜ ᱠᱟᱱᱟᱭ᱾ ᱟᱵᱟᱨ ᱤᱭᱩᱴᱩᱵᱽ ᱨᱮ ᱚᱠᱚᱭ ᱠᱟᱴᱟ ᱵᱟᱹᱱᱩᱜ ᱛᱟᱭᱟ, ᱩᱱᱤ ᱦᱚᱸ ᱤᱭᱩᱴᱩᱵᱽ ᱨᱮ ᱯᱷᱮᱢᱟᱥᱚᱜ ᱠᱟᱱᱟᱭ᱾ ᱟᱨᱚ ᱤᱭᱩᱴᱩᱵᱽ ᱨᱮ ᱚᱠᱚᱭ ᱢᱤᱫ ᱦᱮᱸᱫᱮ ᱜᱮᱭᱟᱭ, ᱩᱱᱤ ᱦᱚᱸ ᱤᱭᱩᱴᱩᱵᱽ ᱨᱮ ᱯᱷᱮᱢᱟᱥᱚᱜ ᱠᱟᱱᱟᱭ᱾ ᱟᱨᱚ ᱤᱭᱩᱴᱩᱵᱽ ᱨᱮ ᱚᱠᱚᱭ ᱥᱟᱵ ᱢᱮ ᱢᱟᱱᱮ ᱥᱞᱤᱢ, ᱢᱟᱱᱮ ᱯᱟᱛᱞᱟ ᱵᱚᱰᱤ ᱛᱟᱭ, ᱢᱟᱱᱮ ᱵᱚᱰᱤ ᱦᱚᱸ ᱵᱟᱹᱱᱩᱜ ᱛᱟᱭᱟ, ᱩᱱᱤ ᱦᱚᱸ ᱯᱷᱮᱢᱟᱥᱚᱜ ᱠᱟᱱᱟ᱾ ᱟᱨᱚ ᱡᱟᱦᱟᱸᱭᱟᱜ ᱵᱚᱰᱤ ᱦᱚᱸ ᱢᱮᱱᱟᱜᱼᱟ, ᱛᱟᱠᱚᱛᱵᱚᱨ ᱦᱚᱸ ᱢᱮᱱᱟᱭᱟ, ᱩᱱᱤ ᱦᱚᱸ ᱯᱷᱮᱢᱟᱥᱚᱜ ᱠᱟᱱᱟ᱾ ᱤᱭᱩᱴᱩᱵᱽ ᱨᱮ ᱢᱟᱱᱮ ᱡᱟᱦᱟᱸᱭ ᱜᱮ ᱵᱷᱤᱰᱤᱭᱳ ᱵᱮᱱᱟᱭ, ᱩᱱᱤ ᱜᱮ ᱤᱭᱩᱴᱩᱵᱽ ᱨᱮ ᱯᱷᱮᱢᱟᱥ ᱫᱟᱲᱮᱭᱟᱜᱼᱟ᱾ ᱤᱭᱩᱴᱩᱵᱽ ᱨᱮ ᱱᱚᱰᱮ ᱢᱟᱱᱮ ᱱᱤᱨᱫᱤᱥᱴᱚ ᱠᱟᱛᱮ ᱵᱟᱝ ᱚᱞ ᱢᱮᱱᱟᱜᱼᱟ ᱡᱮ ᱩᱱᱤ ᱨᱤᱞᱮᱴᱮᱰ ᱦᱚᱲ ᱜᱮ ᱱᱚᱰᱮ ᱤᱭᱩᱴᱩᱵᱽ ᱨᱮ ᱯᱷᱮᱢᱟᱥ ᱫᱟᱲᱮᱭᱟᱜᱼᱟ, ᱦᱟᱹᱱᱤ ᱨᱤᱞᱮᱴᱮᱰ ᱦᱚᱲ ᱜᱮ ᱤᱭᱩᱴᱩᱵᱽ ᱨᱮ ᱯᱷᱮᱢᱟᱥ ᱫᱟᱲᱮᱭᱟᱜᱼᱟ, ᱱᱚᱝᱠᱟ ᱫᱚ ᱱᱚᱰᱮ ᱫᱚ ᱪᱮᱫ ᱦᱚᱸ ᱵᱟᱹᱱᱩᱜᱼᱟ᱾ ᱤᱭᱩᱴᱩᱵᱽ ᱨᱮ ᱤᱧ ᱟᱢ ᱞᱮᱠᱟᱱ ᱟᱹᱰᱤ ᱟᱭᱢᱟ ᱦᱚᱲ ᱜᱮ ᱱᱚᱰᱮ ᱫᱚ ᱤᱭᱩᱴᱩᱵᱟᱨ ᱯᱷᱮᱢᱟᱥ ᱦᱚᱸ ᱫᱟᱲᱮᱭᱟᱜᱼᱟ ᱵᱚ᱾ ᱛᱚ ᱱᱚᱰᱮ ᱱᱚᱣᱟ ᱫᱚ ᱢᱤᱫᱴᱮᱱ ᱵᱷᱤᱰᱤᱭᱳ ᱥᱮᱭᱟᱨᱤᱝ ᱥᱟᱭᱤᱴ ᱠᱟᱱᱟ᱾ ᱱᱚᱰᱮ ᱫᱚ ᱟᱢ ᱦᱚᱸ ᱡᱩᱫᱤ ᱪᱟᱭᱟ, ᱱᱚᱰᱮ ᱟᱢ ᱡᱟᱦᱟᱸ ᱨᱤᱞᱮᱴᱮᱰ ᱨᱮ ᱵᱷᱤᱰᱤᱭᱳ ᱛᱮᱭᱟᱨ ᱛᱮ ᱤᱱᱴᱟᱨᱮᱥᱴ ᱜᱮᱭᱟᱢ, ᱟᱢ ᱱᱚᱣᱟ ᱨᱤᱞᱮᱴᱮᱰ ᱵᱷᱤᱰᱤᱭᱳ ᱛᱮᱭᱟᱨ ᱠᱟᱛᱮ ᱟᱢ ᱱᱚᱰᱮ ᱠᱷᱚᱱᱟᱜ ᱟᱪᱪᱷᱟ ᱠᱷᱟᱥᱟ ᱟᱨᱱᱤᱝ ᱦᱚᱸ ᱫᱟᱲᱮᱭᱟᱜᱼᱟᱢ, ᱱᱤᱡᱮᱨᱟᱜ ᱯᱷᱮᱥ ᱵᱷᱮᱞᱩ ᱠᱨᱤᱭᱮᱴ ᱦᱚᱸᱢ ᱫᱟᱲᱮᱭᱟᱜᱼᱟ, ᱱᱤᱡᱮᱨᱟᱜ ᱵᱷᱮᱞᱩ ᱠᱨᱤᱭᱮᱴ ᱠᱟᱛᱮ ᱟᱢ ᱱᱚᱰᱮ ᱠᱷᱚᱱᱟᱜ ᱟᱨᱱᱤᱝ ᱮᱢ ᱫᱟᱲᱮᱭᱟᱜᱼᱟ᱾ ᱡᱚᱛᱚ ᱠᱷᱚᱱ ᱢᱟᱨᱟᱝ ᱠᱟᱛᱷᱟ᱾ ᱛᱚ ᱜᱟᱭᱤᱥ, ᱧᱮᱞ ᱯᱮ ᱚᱠᱚᱭ ᱚᱠᱟᱴᱟᱜ ᱵᱩᱡᱷᱟᱹᱣ ᱟᱯᱮ, ᱟᱯᱮ ᱱᱚᱣᱟᱴᱟᱜ ᱠᱚᱨᱟᱣ ᱯᱮ᱾ ᱟᱯᱮ ᱡᱩᱫᱤ ᱛᱟᱭᱱᱚᱢ ᱛᱮ ᱠᱚᱨᱟᱣ ᱯᱮ, ᱛᱟᱭᱱᱚᱢ ᱛᱮ ᱟᱯᱮ ᱟᱨᱱᱤᱝ ᱫᱟᱲᱮᱭᱟᱜᱼᱟ ᱯᱮ᱾ ᱟᱯᱮ ᱡᱩᱫᱤ ᱢᱟᱲᱟᱝ ᱛᱮ ᱠᱚᱨᱟᱣ ᱯᱮ, ᱢᱟᱲᱟᱝ ᱛᱮ ᱟᱨᱱᱤᱝ ᱫᱟᱲᱮᱭᱟᱜᱼᱟ ᱯᱮ᱾ ᱛᱚ ᱟᱨᱱᱤᱝ ᱨᱮᱱᱟᱜ ᱥᱴᱮᱯ ᱵᱟᱭ ᱥᱴᱮᱯ ᱡᱟᱦᱟᱸ ᱨᱩᱞᱥ ᱢᱮᱱᱟᱜᱼᱟ ᱤᱭᱩᱴᱩᱵᱽ ᱨᱮᱱᱟᱜ, ᱚᱱᱟ ᱠᱚ ᱨᱩᱞᱥ ᱯᱷᱚᱞᱳ ᱠᱟᱛᱮ ᱟᱯᱮ ᱱᱚᱰᱮ ᱠᱟᱹᱢᱤ ᱦᱩᱭᱩᱜ ᱛᱟᱯᱮᱭᱟ᱾ ᱛᱚᱵᱮ ᱦᱮᱸ, ᱚᱱᱟ ᱩᱭᱦᱟᱹᱨ ᱫᱚᱦᱚ ᱠᱟᱜ ᱯᱮ, ᱟᱵᱚ ᱢᱟᱹᱱᱢᱤ ᱜᱮ ᱡᱷᱚᱛᱚᱣᱟᱜ ᱠᱤᱪᱷᱩ ᱫᱟᱲᱮᱭᱟᱜᱼᱟ ᱵᱚᱱ᱾ ᱢᱤᱫᱴᱤᱡ ᱢᱟᱹᱱᱢᱤ ᱡᱩᱫᱤ ᱪᱟᱸᱫᱳ ᱨᱮ ᱪᱟᱞᱟᱣ ᱫᱟᱲᱮᱭᱟᱜᱼᱟᱭ, ᱪᱟᱸᱫᱳ ᱨᱮ ᱪᱟᱞᱟᱣ ᱫᱟᱲᱮᱭᱟᱜᱼᱟᱭ, ᱢᱚᱦᱟᱠᱟᱥ ᱨᱮ ᱥᱮᱱ ᱫᱟᱲᱮᱭᱟᱜᱼᱟᱭ, ᱟᱨ ᱟᱵᱚ ᱦᱚᱲ ᱪᱮᱫᱟᱜ ᱵᱟᱵᱚ ᱫᱟᱲᱮᱭᱟᱜᱼᱟ ᱵᱚ? ᱮᱴᱟᱜ ᱮᱴᱟᱜ ᱯᱷᱤᱞᱰ ᱨᱮᱱ ᱦᱚᱲ ᱠᱚ ᱡᱩᱫᱤ ᱟᱠᱚ ᱵᱷᱟᱜᱤ ᱵᱷᱟᱜᱤ ᱯᱚᱡᱤᱥᱚᱱ ᱨᱮ ᱥᱮᱱ ᱫᱟᱲᱮᱭᱟᱜᱼᱟ ᱠᱚ, ᱛᱟᱦᱚᱞᱮ ᱟᱵᱚ ᱪᱮᱫᱟᱜ ᱵᱟᱵᱚ ᱫᱟᱲᱮᱭᱟᱜᱼᱟ ᱵᱚ? ᱟᱵᱚ ᱦᱚᱸ ᱟᱨᱚ ᱢᱮᱦᱱᱚᱛ ᱦᱩᱭᱩᱜ ᱛᱟᱵᱚᱱᱟ, ᱟᱵᱚ ᱟᱨᱦᱚᱸ ᱵᱷᱟᱜᱤ ᱥᱮᱫ ᱥᱮᱱ ᱦᱩᱭᱩᱜ ᱛᱟᱵᱚᱱᱟ᱾ ᱵᱷᱟᱜᱤ ᱥᱮᱫ ᱥᱮᱱ ᱜᱮ, ᱥᱮᱱᱚᱜ ᱨᱮᱱᱟᱜ ᱨᱟᱥᱛᱟ ᱜᱮ ᱟᱵᱚ ᱩᱰᱩᱠ ᱦᱩᱭᱩᱜ ᱛᱟᱵᱚᱱᱟ, ᱛᱮᱭᱟᱨ ᱦᱩᱭᱩᱜ ᱛᱟᱵᱚᱱᱟ᱾ ᱚᱱᱟᱜᱤᱧ ᱞᱟᱹᱭ ᱟᱯᱮ ᱠᱟᱱᱟ ᱱᱚᱣᱟ ᱵᱷᱤᱰᱤᱭᱳ ᱨᱮ᱾ ᱟᱯᱮ ᱡᱩᱫᱤ ᱱᱚᱣᱟ ᱵᱷᱤᱰᱤᱭᱳ ᱵᱷᱟᱜᱤ ᱵᱩᱡᱷᱟᱹᱣ ᱠᱮᱫᱟ ᱯᱮ, ᱵᱷᱤᱰᱤᱭᱳ ᱞᱟᱭᱤᱠ ᱠᱟᱛᱮᱱ ᱯᱮ, ᱥᱮᱭᱟᱨ ᱠᱟᱛᱮᱱ ᱯᱮ᱾ ᱛᱚ ᱧᱟᱯᱟᱢ ᱟᱵᱚ ᱟᱨ ᱢᱤᱫᱴᱤᱱ ᱱᱟᱣᱟᱱᱟᱜ ᱵᱷᱤᱰᱤᱭᱳ ᱨᱮ᱾ ᱵᱷᱟᱜᱤ ᱛᱟᱦᱮᱱ ᱯᱮ᱾